ᱞᱟᱹᱭ ᱫᱟ ᱡᱮ ᱢᱚᱦᱚᱞ ᱤᱧᱟᱹᱜ ᱠᱟᱛᱷᱟ ᱵᱟᱝ ᱠᱚ ᱟᱸᱡᱚᱢ ᱞᱮᱫᱟ᱾ ᱟᱢ ᱢᱚᱦᱚᱞ ᱴᱷᱮᱱ ᱯᱳᱭᱞᱳ ᱮᱯᱞᱤᱠᱮᱥᱚᱱ ᱮᱢ ᱦᱩᱭᱩᱜ ᱛᱟᱢᱟ᱾ ᱢᱚᱦᱚᱞ ᱫᱚ ᱪᱮᱫ ᱟᱢᱟᱜ ᱡᱟᱸᱜᱟ ᱴᱷᱮᱱ ᱠᱚ ᱪᱟᱞᱟᱜᱼᱟ ᱥᱮ ᱢᱚᱦᱚᱞ ᱫᱚ ᱟᱢ ᱠᱩᱞ ᱠᱩᱞᱤ ᱠᱚ ᱪᱟᱞᱟᱜᱼᱟ? ᱢᱚᱦᱚᱞ ᱴᱷᱮᱱ ᱡᱟᱦᱟᱸ ᱮᱯᱞᱤᱠᱮᱥᱚᱱ ᱧᱩᱨ ᱟᱠᱟᱱᱟ, ᱚᱱᱟ ᱢᱚᱛᱟᱵᱮᱠ ᱞᱮᱠᱟᱛᱮ ᱩᱱᱤ ᱟᱭᱳ ᱦᱚᱲ ᱪᱮᱛᱟᱱ ᱨᱮ ᱡᱟᱦᱟᱸ ᱵᱮᱵᱟᱹᱲᱤᱡ ᱦᱩᱭ ᱟᱠᱟᱱᱟ, ᱚᱱᱟ ᱤᱫᱤ ᱠᱟᱛᱮ ᱛᱮᱦᱮᱧ ᱢᱚᱦᱚᱞ ᱞᱟᱹᱲᱦᱟᱹᱭ ᱠᱟᱱᱟᱭ᱾ ᱥᱩᱫᱷᱩ ᱛᱮᱦᱮᱧ ᱩᱱᱤ ᱴᱤᱮᱢᱥᱤ ᱨᱮᱱ ᱩᱱᱤ ᱱᱮᱛᱟ ᱫᱚ ᱵᱟᱝᱟ, ᱛᱮᱦᱮᱧ ᱵᱤᱡᱮᱯᱤ ᱨᱮᱱ ᱡᱩᱫᱤ ᱠᱳᱱᱳ ᱱᱮᱛᱟ ᱠᱤ ᱥᱤᱯᱤᱮᱢ ᱨᱮᱱ ᱡᱩᱫᱤ ᱠᱳᱱᱳ ᱱᱮᱛᱟ ᱟᱹᱫᱤᱵᱟᱹᱥᱤ ᱪᱮᱛᱟᱱ ᱨᱮ ᱱᱚᱜᱼᱚ ᱱᱚᱝᱠᱟ ᱡᱟᱦᱟᱸᱭ ᱠᱚ ᱯᱳᱭᱞᱳ ᱨᱮ ᱥᱟᱱᱟᱢ ᱠᱚ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱠᱤᱪᱷᱩ ᱫᱤᱱ ᱞᱟᱦᱟ ᱨᱮᱜᱮ ᱵᱚᱱ ᱧᱮᱞ ᱠᱮᱫᱟ ᱡᱮ ᱢᱤᱫᱴᱟᱝ ᱠᱩᱲᱤ ᱜᱤᱫᱟᱹᱨ ᱪᱮᱛᱟᱱ ᱨᱮ ᱱᱟᱦᱟᱪᱟᱨ ᱱᱚᱝᱠᱟᱱᱟᱜ ᱜᱷᱚᱴᱚᱱᱟ ᱦᱮᱡ ᱮᱱᱟ, ᱡᱟᱦᱟᱸ ᱫᱚ ᱳᱭᱮᱥᱴ ᱵᱮᱝᱜᱚᱞ ᱨᱮᱱᱟᱜ ᱯᱚᱥᱪᱤᱢ ᱢᱮᱫᱽᱱᱟᱯᱩᱨ ᱨᱮᱱᱟᱜ ᱱᱟᱨᱟᱭᱚᱱᱜᱚᱲ ᱛᱷᱟᱱᱟ ᱨᱮᱱᱟᱜ ᱚᱱᱛᱚᱨᱜᱚᱛᱚ, ᱡᱟᱦᱟᱸ ᱫᱚ ᱫᱩᱲᱤᱭᱟᱹ ᱟᱛᱳ ᱨᱮ᱾ ᱚᱱᱟ ᱠᱚ ᱤᱫᱤ ᱠᱟᱛᱮ, ᱚᱱᱟ ᱥᱟᱶᱛᱮ ᱢᱚᱱᱤᱯᱩᱨ ᱤᱫᱤ ᱠᱟᱛᱮ ᱜᱮ ᱯᱟᱨᱜᱟᱱᱟ ᱵᱟᱵᱟ ᱛᱟᱹᱠᱤᱱ ᱴᱷᱮᱱ ᱠᱩᱠᱞᱤ ᱛᱮ ᱵᱚᱱ ᱫᱚᱦᱚᱭᱟ᱾ ᱯᱟᱨᱜᱟᱱᱟ ᱵᱟᱵᱟ, ᱱᱤᱛᱚᱜ ᱡᱟᱦᱟᱸ ᱞᱮᱠᱟ ᱟᱹᱫᱤᱵᱟᱹᱥᱤ ᱪᱮᱛᱟᱱ ᱨᱮ ᱱᱟᱦᱟᱪᱟᱨ ᱦᱤᱡᱩᱜ ᱠᱟᱱᱟ, ᱡᱟᱦᱟᱸ ᱫᱚ ᱱᱤᱛ ᱜᱮ ᱦᱟᱸᱜ ᱜᱷᱚᱴᱚᱱᱟ ᱵᱚᱱ ᱧᱮᱞ ᱠᱮᱫᱟ, ᱡᱟᱦᱟᱸ ᱫᱚ ᱵᱟᱲᱟᱭᱮᱱᱟ ᱱᱟᱨᱟᱭᱚᱱᱜᱚᱲ ᱛᱷᱟᱱᱟ ᱨᱮᱭᱟᱜ, ᱡᱟᱦᱟᱸ ᱫᱚ ᱫᱩᱲᱤᱭᱟᱹ ᱨᱮ, ᱱᱚᱣᱟ ᱠᱚ ᱤᱫᱤ ᱠᱟᱛᱮ ᱪᱮᱫ ᱵᱤᱱ ᱞᱟᱹᱭᱟ? ᱡᱚᱦᱟᱨ ᱜᱮ᱾ ᱟᱹᱞᱤᱧ ᱦᱩᱭᱩᱜ ᱠᱟᱱᱟ ᱠᱷᱚᱲᱚᱜᱽᱯᱩᱨ ᱛᱚᱞᱞᱟᱴ ᱜᱚᱰᱮᱛ ᱚᱞᱚᱠ ᱵᱮᱥᱨᱟ᱾ ᱠᱟᱨᱚᱱ ᱱᱟᱨᱟᱭᱚᱱᱜᱚᱲ ᱡᱟᱦᱟᱸ ᱫᱩᱲᱤᱭᱟᱹ ᱨᱮᱱ ᱟᱹᱛᱩ ᱨᱮᱱᱟᱜ ᱡᱟᱦᱟᱸ ᱥᱚᱢᱚᱥᱥᱟ ᱥᱮ ᱡᱟᱦᱟᱸ ᱱᱟᱦᱟᱪᱟᱨ ᱨᱮᱱᱟᱜ ᱠᱟᱛᱷᱟ ᱛᱮᱦᱮᱧ ᱟᱵᱚ ᱥᱳᱥᱟᱞ ᱢᱤᱰᱤᱭᱟ ᱪᱮᱛᱟᱱ ᱨᱮ ᱜᱩᱨᱞᱟᱹᱜ ᱠᱟᱱ ᱛᱟᱵᱚᱱᱟ, ᱠᱟᱨᱚᱱ ᱚᱱᱟ ᱫᱚ ᱦᱟᱸᱜ ᱱᱚᱝᱠᱟᱱ ᱠᱟᱱᱟ, ᱢᱤᱫᱴᱟᱝ ᱛᱨᱤᱱᱚᱢᱩᱞ ᱨᱮᱱ ᱮᱥᱴᱤ ᱥᱮᱞ ᱨᱤᱱᱤᱡ ᱡᱟᱦᱟᱸᱭ ᱚᱧᱪᱚᱞ ᱱᱮᱛᱟ ᱠᱟᱱᱟᱭ, ᱩᱱᱤ ᱟᱭᱳ ᱦᱚᱲ ᱪᱮᱛᱟᱱ ᱨᱮ ᱡᱟᱦᱟᱸ ᱱᱟᱦᱟᱪᱟᱨ ᱟᱠᱟᱫᱟ ᱥᱮ ᱡᱟᱦᱟᱸ ᱠᱟᱛᱷᱟ ᱠᱚᱭ ᱞᱟᱹᱭ ᱮᱫᱟ ᱦᱟᱸᱜ, ᱠᱟᱨᱚᱱ ᱚᱱᱟᱴᱟᱜ ᱫᱚ ᱠᱷᱩᱵᱴᱟᱜ ᱜᱮ ᱢᱟᱱᱮ ᱵᱮᱵᱟᱹᱲᱤᱡ ᱠᱟᱛᱷᱟ ᱠᱟᱱᱟ᱾ ᱠᱟᱨᱚᱱ ᱟᱵᱚ ᱵᱚᱱ ᱧᱮᱞ ᱟᱠᱟᱫᱟ, ᱩᱱᱤ ᱡᱟᱦᱟᱸ ᱠᱟᱛᱷᱟ ᱠᱚᱭ ᱢᱮᱱ ᱮᱫᱟ ᱡᱮ ᱵᱟᱝᱟ ᱟᱭᱳ ᱦᱚᱲ ᱪᱮᱛᱟᱱ ᱨᱮ ᱱᱟᱦᱟᱪᱟᱨ ᱦᱩᱭ ᱟᱠᱟᱱᱟ, ᱱᱚᱣᱟ ᱫᱚ ᱵᱟᱹᱲᱤᱡ ᱦᱩᱭ ᱟᱠᱟᱱᱟ, ᱢᱮᱱᱠᱷᱟᱱ ᱟᱡ ᱡᱚᱲᱤᱛᱚ ᱵᱟᱹᱱᱩᱜ ᱮᱭᱟ᱾ ᱢᱮᱱᱠᱷᱟᱱ ᱠᱟᱛᱷᱟ ᱫᱚ ᱦᱩᱭᱩᱜ ᱠᱟᱱᱟ ᱱᱚᱣᱟ ᱠᱟᱱᱟ ᱡᱮ ᱚᱸᱰᱮ ᱩᱱᱠᱩ ᱡᱟᱦᱟᱸᱭ ᱟᱭᱳ ᱦᱚᱲ ᱠᱚ ᱟᱡ ᱪᱮᱛᱟᱱ ᱨᱮᱠᱚ ᱱᱟᱦᱟᱪᱟᱨ ᱠᱮᱫᱟ ᱠᱚ, ᱩᱱᱠᱩ ᱢᱟ ᱚᱱᱟ ᱴᱚᱞᱟ ᱨᱮᱱ ᱠᱟᱱᱟ ᱠᱚ, ᱮᱵᱚᱝ ᱩᱱᱠᱩ ᱫᱚ ᱚᱠᱚᱭᱟᱜ ᱱᱮᱛᱨᱤᱛᱛᱚ ᱛᱮᱠᱚ ᱠᱚᱨᱟᱣ ᱠᱮᱫᱟ ᱠᱚ? ᱟᱡ ᱡᱮᱦᱮᱛᱩ ᱚᱧᱪᱚᱞ ᱨᱮᱱ ᱟᱡ ᱮᱥᱴᱤ ᱥᱮᱞ ᱨᱮᱱ ᱱᱮᱛᱟ ᱠᱟᱱᱟᱭ, ᱛᱟᱦᱚᱞᱮ ᱟᱡ ᱜᱮᱛᱚ ᱱᱚᱣᱟ ᱡᱚᱵᱟᱵ ᱫᱚᱭ ᱞᱟᱹᱭ ᱫᱟᱲᱮᱭᱟᱜᱼᱟ᱾ ᱟᱨ ᱱᱤᱛᱚᱜ ᱠᱟᱛᱷᱟ ᱫᱚ ᱦᱩᱭᱩᱜ ᱠᱟᱱᱟ, ᱢᱚᱦᱚᱞ ᱨᱮ ᱟᱞᱮ ᱴᱷᱮᱱ ᱡᱟᱦᱟᱸᱭ ᱫᱟᱨᱚᱥᱛᱷᱚ ᱟᱠᱟᱱᱟ, ᱚᱱᱟ ᱫᱚ ᱩᱱᱤ ᱟᱭᱳ ᱦᱚᱲ᱾ ᱚᱱᱟ ᱠᱷᱟᱹᱛᱤᱨ ᱛᱮ ᱟᱭᱳ ᱦᱚᱲᱟᱜ ᱠᱟᱛᱷᱟ ᱞᱮᱠᱟ ᱛᱮᱜᱮ ᱟᱞᱮ ᱱᱚᱣᱟ ᱠᱟᱹᱢᱤ ᱥᱮ ᱱᱚᱣᱟ ᱠᱟᱹᱢᱤ ᱦᱚᱨᱟ ᱞᱮ ᱥᱟᱵ ᱟᱠᱟᱫᱟᱞᱮ᱾ ᱢᱮᱱᱠᱷᱟᱱ ᱟᱡ ᱫᱚ ᱛᱮᱦᱮᱧ ᱫᱷᱟᱹᱨᱤᱡ ᱛᱮ ᱢᱤᱫ ᱡᱮᱠᱷᱟ ᱜᱟᱱ ᱦᱚᱸ ᱢᱚᱦᱚᱞ ᱴᱷᱮᱱ ᱞᱟᱹᱭ ᱥᱮ ᱢᱤᱫᱴᱟᱝ ᱪᱤᱴᱷᱤ ᱛᱟᱞᱟᱛᱮ ᱨᱮᱦᱚᱸ ᱵᱟᱭ ᱵᱟᱲᱟᱭ ᱦᱚᱪᱚ ᱟᱠᱟᱫ ᱞᱮᱭᱟ ᱡᱮ ᱟᱨ ᱠᱟᱛᱷᱟᱱ ᱤᱧ ᱱᱚᱜᱼᱚ ᱱᱚᱝᱠᱟᱱᱟᱜ ᱚᱵᱚᱥᱛᱷᱟ ᱨᱮ ᱥᱮ ᱱᱚᱜᱼᱚ ᱱᱚᱝᱠᱟ ᱤᱧ ᱢᱟᱱᱮ ᱢᱚᱦᱚᱞ ᱵᱤᱨᱳᱫᱷᱤ ᱠᱚ ᱢᱤᱛᱟᱹᱧ ᱠᱟᱱᱟ ᱠᱚ, ᱱᱚᱜᱼᱚ ᱱᱚᱝᱠᱟᱱᱟᱜ ᱠᱟᱛᱷᱟ ᱠᱚᱫᱚ ᱦᱟᱸᱜ ᱵᱟᱭ ᱨᱚᱲ ᱟᱠᱟᱫᱼᱟ᱾ ᱟᱨ ᱵᱟᱭ ᱨᱚᱲ ᱟᱠᱟᱫ ᱠᱷᱟᱹᱛᱤᱨ ᱛᱮᱜᱮ, ᱢᱚᱦᱚᱞ ᱴᱷᱮᱱ ᱵᱟᱭ ᱞᱟᱹᱭ ᱟᱠᱟᱫ ᱠᱷᱟᱹᱛᱤᱨ ᱛᱮᱜᱮ ᱛᱚᱠᱷᱚᱱ ᱪᱤᱠᱟᱹᱜ ᱠᱟᱱᱟ, ᱳᱭ ᱢᱚᱦᱚᱞ ᱚᱱᱟᱴᱟᱜ ᱵᱟᱹᱲᱤᱡ ᱢᱮᱫ ᱛᱮᱠᱚ ᱧᱮᱞ ᱮᱫᱟ ᱠᱚ᱾ ᱟᱨ ᱱᱚᱜᱼᱚ ᱱᱚᱝᱠᱟᱱᱟᱜ ᱡᱩᱫᱤ ᱟᱡ ᱡᱩᱫᱤ ᱛᱮᱦᱮᱧ ᱵᱷᱟᱭᱨᱟᱞ ᱯᱚᱨᱮ ᱟᱡ ᱱᱤᱛᱚᱜ ᱡᱟᱞᱟ ᱞᱟᱜᱟᱣ ᱟᱠᱟᱫ, ᱡᱟᱨ ᱡᱚᱱᱱᱚ ᱛᱮᱦᱮᱧ ᱞᱟᱹᱭ ᱮᱫᱟ ᱡᱮ ᱢᱚᱦᱚᱞ ᱤᱧᱟᱹᱜ ᱠᱟᱛᱷᱟ ᱵᱟᱝ ᱠᱚ ᱟᱸᱡᱚᱢ ᱞᱮᱫᱟ᱾ ᱟᱢ ᱢᱚᱦᱚᱞ ᱴᱷᱮᱱ ᱯᱳᱭᱞᱳ ᱮᱯᱞᱤᱠᱮᱥᱚᱱ ᱮᱢ ᱦᱩᱭᱩᱜ ᱛᱟᱢᱟ᱾ ᱢᱚᱦᱚᱞ ᱫᱚ ᱪᱮᱫ ᱟᱢᱟᱜ ᱡᱟᱸᱜᱟ ᱴᱷᱮᱱ ᱠᱚ ᱪᱟᱞᱟᱜᱼᱟ ᱥᱮ ᱢᱚᱦᱚᱞ ᱫᱚ ᱟᱢ ᱠᱩᱞ ᱠᱩᱞᱤ ᱠᱚ ᱪᱟᱞᱟᱜᱼᱟ? ᱢᱚᱦᱚᱞ ᱴᱷᱮᱱ ᱡᱟᱦᱟᱸ ᱮᱯᱞᱤᱠᱮᱥᱚᱱ ᱧᱩᱨ ᱟᱠᱟᱱᱟ, ᱚᱱᱟ ᱢᱚᱛᱟᱵᱮᱠ ᱞᱮᱠᱟᱛᱮ ᱩᱱᱤ ᱟᱭᱳ ᱦᱚᱲ ᱪᱮᱛᱟᱱ ᱨᱮ ᱡᱟᱦᱟᱸ ᱵᱮᱵᱟᱹᱲᱤᱡ ᱦᱩᱭ ᱟᱠᱟᱱᱟ, ᱚᱱᱟ ᱤᱫᱤ ᱠᱟᱛᱮ ᱛᱮᱦᱮᱧ ᱢᱚᱦᱚᱞ ᱞᱟᱹᱲᱦᱟᱹᱭ ᱠᱟᱱᱟᱭ᱾ ᱥᱩᱫᱷᱩ ᱛᱮᱦᱮᱧ ᱩᱱᱤ ᱴᱤᱮᱢᱥᱤ ᱨᱮᱱ ᱩᱱᱤ ᱱᱮᱛᱟ ᱫᱚ ᱵᱟᱝᱟ, ᱛᱮᱦᱮᱧ ᱵᱤᱡᱮᱯᱤ ᱨᱮᱱ ᱡᱩᱫᱤ ᱠᱳᱱᱳ ᱱᱮᱛᱟ ᱠᱤ ᱥᱤᱯᱤᱮᱢ ᱨᱮᱱ ᱡᱩᱫᱤ ᱠᱳᱱᱳ ᱱᱮᱛᱟ ᱟᱹᱫᱤᱵᱟᱹᱥᱤ ᱪᱮᱛᱟᱱ ᱨᱮ ᱱᱚᱜᱼᱚ ᱱᱚᱝᱠᱟ ᱡᱟᱦᱟᱸᱭ ᱠᱚ ᱠᱚᱨᱟᱣᱟ, ᱩᱱᱠᱩ ᱠᱷᱟᱹᱛᱤᱨ ᱫᱚ ᱠᱤᱱᱛᱩ ᱢᱚᱦᱚᱞ ᱵᱮᱵᱚᱥᱛᱷᱟᱭ ᱦᱟᱛᱟᱣᱟ᱾ ᱢᱮᱱᱠᱷᱟᱱ ᱩᱭᱦᱟᱹᱨ ᱫᱚᱦᱚ ᱦᱩᱭᱩᱜᱼᱟ ᱡᱮ ᱢᱤᱫᱴᱟᱝ ᱨᱟᱡᱽᱱᱳᱭᱛᱤᱠ ᱫᱚᱞ ᱨᱮᱱ ᱟᱢ ᱢᱤᱫᱴᱟᱝ ᱞᱤᱰᱟᱨ ᱠᱟᱱᱟᱢ, ᱢᱤᱫᱴᱟᱝ ᱞᱤᱰᱟᱨ ᱦᱩᱭ ᱠᱟᱛᱮᱫ ᱟᱢ ᱠᱷᱚᱢᱚᱛᱟ ᱨᱮᱱᱟᱜ ᱚᱯᱚᱵᱮᱵᱚᱦᱟᱨᱮᱢ ᱠᱚᱨᱟᱣᱟ᱾ ᱢᱤᱫᱴᱟᱝ ᱪᱮᱫ ᱮᱢᱚᱱ ᱢᱤᱫᱴᱟᱝ ᱢᱟᱨᱟᱝ ᱱᱮᱛᱟ ᱠᱟᱱᱟᱭ ᱡᱮ ᱛᱮᱦᱮᱧ ᱚᱸᱰᱮ ᱟᱭᱳ ᱦᱚᱲ ᱪᱮᱛᱟᱱ ᱨᱮ ᱱᱚᱜᱼᱚ ᱱᱚᱝᱠᱟᱱᱟᱜ ᱵᱮᱵᱚᱥᱛᱷᱟᱭ ᱦᱟᱛᱟᱣ ᱠᱮᱫᱼᱟ ᱟᱹᱫᱤᱵᱟᱹᱥᱤ ᱪᱮᱛᱟᱱ ᱨᱮ? ᱢᱟᱱᱮ ᱟᱡ ᱪᱮᱛᱟᱱ ᱜᱮ ᱠᱤ ᱥᱚᱨᱠᱟᱨ ᱪᱟᱞᱟᱜ ᱠᱟᱱᱟ ᱥᱮ ᱟᱡ ᱮ ᱪᱟᱹᱞᱩᱭᱮᱫᱟᱭ? ᱟᱡ ᱡᱩᱫᱤ ᱱᱚᱜᱼᱚ ᱱᱚᱝᱠᱟᱱ ᱢᱟᱨᱟᱝ ᱱᱮᱛᱟ ᱥᱮ ᱱᱚᱝᱠᱟ ᱢᱟᱨᱟᱝ ᱢᱚᱱᱳᱵᱷᱟᱵ ᱛᱟᱠᱚ ᱛᱟᱦᱮᱱᱟ, ᱱᱚᱜᱼᱚ ᱱᱚᱝᱠᱟᱱ ᱱᱮᱛᱟ ᱠᱚᱫᱚ ᱠᱤᱱᱛᱩ ᱟᱵᱚ ᱥᱟᱶᱛᱟ ᱨᱮ ᱴᱷᱟᱹᱣᱠᱟᱹ ᱠᱟᱛᱮᱫ ᱱᱩᱠᱩᱣᱟᱜ ᱩᱯᱚᱡᱩᱠᱛᱚ ᱥᱟᱥᱛᱤ ᱠᱤᱱᱛᱩ ᱢᱚᱦᱚᱞᱮ ᱦᱟᱛᱟᱣᱟ᱾ ᱡᱟᱦᱟᱸ ᱞᱮᱠᱟ ᱚᱱᱟ ᱥᱟᱶᱛᱮ ᱠᱟᱛᱷᱟ ᱦᱤᱡᱩᱜ ᱠᱟᱱᱟ, ᱡᱟᱦᱟᱸ ᱞᱮᱠᱟ ᱫᱚ ᱩᱱᱤ ᱠᱚᱲᱟ ᱠᱩᱲᱤ ᱜᱤᱫᱽᱨᱟᱹ ᱠᱟᱱᱟᱭ, ᱮᱱᱠᱷᱟᱱ ᱟᱠᱚᱣᱟᱜ ᱥᱚᱢᱟᱡᱽ ᱨᱮ ᱫᱩᱲᱩᱵ ᱨᱮᱱᱟᱜ ᱠᱟᱛᱷᱟ ᱦᱤᱡᱩᱜ ᱠᱟᱱᱟ, ᱢᱮᱱᱠᱷᱟᱱ ᱪᱮᱫᱟᱜ ᱵᱟᱠᱚ ᱫᱩᱲᱩᱵ ᱞᱮᱱᱟ ᱯᱟᱨᱜᱟᱱᱟ ᱢᱚᱦᱚᱞ, ᱱᱚᱣᱟ ᱠᱟᱛᱷᱟ ᱦᱤᱡᱩᱜ ᱠᱟᱱᱟ, ᱱᱚᱣᱟ ᱤᱫᱤ ᱠᱟᱛᱮ ᱪᱮᱫ ᱵᱤᱱ ᱢᱮᱱᱟ? ᱦᱮᱸ, ᱟᱠᱚᱣᱟᱜ ᱥᱚᱢᱟᱡᱽ ᱨᱮ ᱡᱟᱦᱟᱸ ᱫᱩᱲᱩᱵ ᱨᱮᱱᱟᱜ ᱠᱟᱛᱷᱟ ᱦᱩᱭᱩᱜ ᱠᱟᱱᱟ, ᱚᱱᱟ ᱥᱚᱢᱟᱡᱽ ᱨᱮᱢᱟ ᱟᱹᱠᱤᱱ ᱢᱟᱱᱮ ᱢᱮᱱ ᱟᱠᱟᱫᱟ ᱠᱤᱱ, ᱢᱮᱱᱠᱷᱟᱱ ᱥᱚᱢᱟᱡᱽ ᱨᱮ ᱡᱷᱚᱛᱚ ᱚᱱᱟ ᱨᱟᱡᱽᱱᱤᱛᱤ ᱤᱥᱩ ᱠᱷᱟᱹᱛᱤᱨ ᱛᱮᱜᱮ ᱚᱸᱰᱮ ᱵᱟᱝ ᱠᱚ ᱫᱩᱲᱩᱵ ᱞᱟᱹᱜᱤᱫᱚᱜ ᱠᱟᱱᱟ᱾ ᱟᱨ ᱡᱟᱨ ᱡᱚᱱᱱᱚ ᱱᱚᱜᱼᱚ ᱱᱚᱣᱟ ᱯᱨᱚᱵᱞᱮᱢ ᱠᱚ ᱛᱤᱸᱜᱩᱱ ᱠᱟᱱᱟ᱾ ᱟᱫᱚ ᱚᱸᱰᱮᱱᱟᱜ ᱢᱩᱞ ᱵᱤᱥᱚᱭᱴᱟᱜ ᱪᱮᱫ ᱦᱩᱭ ᱟᱠᱟᱱᱟ, ᱚᱱᱟ ᱚᱸᱰᱮ ᱨᱮᱱ ᱡᱟᱦᱟᱸᱭ ᱯᱟᱨᱜᱟᱱᱟ ᱵᱟᱵᱟ ᱠᱚ, ᱱᱩᱠᱩ ᱚᱵᱡᱟᱨᱵᱷᱟᱨ ᱨᱮ ᱢᱮᱱᱟᱜ ᱠᱚᱣᱟ, ᱚᱱᱟ ᱠᱚ ᱠᱟᱹᱢᱤᱭᱮᱫᱟ ᱠᱚ᱾ ᱟᱹᱞᱤᱧ ᱦᱚᱸ ᱛᱚᱞᱟᱴ ᱯᱟᱦᱴᱟ ᱠᱷᱚᱱᱟᱜ ᱟᱹᱞᱤᱧ ᱚᱱᱟᱴᱟᱜ ᱚᱵᱡᱟᱨᱵᱷ ᱨᱮᱞᱤᱧ ᱫᱚᱦᱚ ᱟᱠᱟᱫᱟᱞᱤᱧ᱾ ᱫᱮᱠᱷᱤ ᱪᱮᱫ ᱦᱩᱭᱩᱜ ᱠᱟᱱᱟ᱾ ᱚᱸᱰᱮ ᱨᱮᱱ ᱞᱳᱠᱟᱞ ᱡᱟᱦᱟᱸ ᱡᱮ ᱳᱥᱤ ᱢᱮᱱᱟᱭ ᱫᱚ, ᱳᱥᱤ ᱡᱩᱫᱤ ᱵᱮᱵᱚᱥᱛᱷᱟ ᱵᱟᱭ ᱦᱟᱛᱟᱣᱟ, ᱚᱱᱟ ᱠᱤᱱᱛᱩ ᱟᱞᱮ ᱪᱮᱛᱟᱱ ᱨᱮ ᱩᱯᱚᱡᱩᱠᱛᱚ ᱵᱮᱵᱚᱥᱛᱷᱟ ᱦᱟᱛᱟᱣ ᱠᱷᱟᱹᱛᱤᱨ ᱟᱞᱮ ᱛᱮᱭᱟᱨ ᱢᱮᱱᱟᱜ ᱞᱮᱭᱟ᱾ ᱮᱱᱠᱷᱟᱱ ᱡᱟᱦᱟᱸ ᱞᱮᱠᱟ ᱱᱤᱛᱚᱜ ᱫᱩᱠᱷᱟᱹᱫ ᱜᱷᱚᱴᱚᱱᱟ, ᱡᱟᱦᱟᱸ ᱫᱚ ᱢᱚᱱᱤᱯᱩᱨ ᱨᱮᱵᱚᱱ ᱧᱮᱞ ᱠᱮᱫᱟ, ᱟᱭᱳ ᱦᱚᱲ ᱪᱮᱛᱟᱱ ᱨᱮ ᱱᱚᱝᱠᱟ ᱱᱟᱦᱟᱪᱟᱨ, ᱢᱟᱱᱮ ᱫᱚᱢᱮ ᱫᱩᱠᱷᱟᱹᱫ ᱜᱷᱚᱴᱚᱱᱟ, ᱞᱟᱹᱭ ᱛᱮᱦᱚᱸ ᱵᱟᱝ ᱜᱟᱱᱚᱜ ᱠᱟᱱᱟ᱾ ᱮᱱᱠᱷᱟᱱ ᱢᱩᱪᱟᱹᱫ ᱨᱮ ᱱᱚᱣᱟ ᱤᱫᱤ ᱠᱟᱛᱮ ᱪᱮᱫ ᱵᱤᱱ ᱢᱮᱱᱟ? ᱦᱮᱸ, ᱢᱚᱱᱤᱯᱩᱨ ᱨᱮᱱᱟᱜ ᱡᱩᱫᱤ ᱱᱚᱜᱼᱚ ᱱᱚᱝᱠᱟᱱᱟᱜ ᱜᱷᱚᱴᱚᱱᱟ ᱤᱫᱤ ᱠᱟᱛᱮ ᱡᱩᱫᱤ ᱡᱟᱦᱟᱸ ᱚᱸᱰᱮ ᱵᱚᱱ ᱧᱮᱞ ᱮᱫᱟ ᱡᱮ ᱰᱚᱵᱚᱞ ᱤᱧᱡᱤᱱ ᱥᱚᱨᱠᱟᱨ ᱯᱚᱥᱪᱤᱢ ᱵᱚᱝᱜᱚ ᱨᱮᱠᱚ ᱞᱟᱹᱭ ᱢᱮᱱᱫᱟ ᱠᱚ ᱡᱮ ᱠᱟᱛᱷᱟ ᱱᱚᱰᱮᱱᱟᱜ ᱥᱚᱨᱠᱟᱨ ᱦᱚᱸ ᱡᱟᱛᱮ ᱵᱤᱡᱮᱯᱤ ᱦᱩᱭᱩᱜ ᱢᱟ, ᱠᱟᱨᱚᱱ ᱤᱧᱟᱹᱜ ᱠᱩᱠᱞᱤ ᱫᱚ ᱱᱚᱣᱟ ᱡᱟᱭᱜᱟ ᱨᱮ, ᱯᱚᱥᱪᱤᱢ ᱵᱚᱝᱜᱚ ᱪᱷᱟᱲᱟᱣ ᱵᱟᱹᱠᱤ ᱩᱱᱟᱹᱜ ᱜᱟᱱ ᱨᱟᱡᱽᱡᱚ ᱨᱮᱜᱮ ᱧᱮᱞ ᱟᱠᱟᱫᱟ ᱵᱚᱱ ᱡᱮ ᱵᱤᱡᱮᱯᱤ ᱥᱚᱨᱠᱟᱨ ᱢᱮᱱᱟᱭ, ᱡᱟᱦᱟᱸᱭ ᱫᱚ ᱠᱮᱱᱫᱨᱚ ᱮᱵᱚᱝ ᱨᱟᱡᱽᱡᱚ ᱨᱮ ᱰᱚᱵᱚᱞ ᱤᱧᱡᱤᱱ ᱥᱚᱨᱠᱟᱨ ᱢᱮᱱᱟᱭ, ᱚᱱᱟ ᱨᱟᱡᱽᱡᱚ ᱠᱚᱨᱮ ᱡᱟᱦᱟᱸ ᱜᱷᱚᱴᱚᱱᱟ ᱠᱚ ᱜᱷᱚᱴᱟᱜ ᱠᱟᱱᱟ, ᱯᱚᱥᱪᱤᱢ ᱵᱚᱝᱜᱚ ᱨᱮ ᱡᱮ ᱵᱟᱝ ᱜᱷᱚᱴᱟᱜ ᱠᱟᱱᱟ, ᱚᱱᱟ ᱫᱚ ᱚᱥᱤᱠᱟᱨᱟᱜ ᱠᱟᱛᱷᱟ ᱫᱚ ᱵᱟᱝ ᱠᱟᱱᱟ, ᱱᱚᱰᱮ ᱦᱚᱸ ᱜᱷᱚᱴᱟᱜ ᱠᱟᱱᱟ᱾ ᱢᱮᱱᱠᱷᱟᱱ ᱡᱟᱦᱟᱸ ᱠᱚ ᱨᱟᱡᱽᱱᱳᱭᱛᱤᱠ ᱤᱥᱩ ᱤᱫᱤ ᱠᱟᱛᱮ ᱦᱩᱭᱩᱜ ᱠᱟᱱᱟ, ᱠᱤᱱᱛᱩ ᱱᱚᱰᱮ ᱧᱮᱞᱚᱜ ᱠᱟᱱᱟ ᱡᱮ ᱢᱚᱱᱤᱯᱩᱨ ᱨᱮᱱᱟᱜ ᱡᱟᱦᱟᱸ ᱜᱷᱚᱴᱚᱱᱟ, ᱚᱸᱰᱮ ᱢᱤᱫᱴᱟᱝ ᱟᱭᱳ ᱦᱚᱲ ᱪᱮᱛᱟᱱ ᱨᱮ, ᱱᱩᱠᱩ ᱟᱭᱳ ᱦᱚᱲ ᱪᱮᱛᱟᱱ ᱨᱮ ᱡᱮ ᱞᱮᱠᱟᱱᱟᱜ ᱜᱷᱚᱴᱚᱱᱟ ᱜᱷᱚᱴᱟᱣ ᱮᱱᱟ, ᱱᱚᱣᱟ ᱫᱚ ᱟᱹᱰᱤ ᱵᱟᱹᱲᱤᱡ ᱟᱱ ᱠᱟᱱᱟ᱾ ᱚᱱᱟ ᱠᱷᱟᱹᱛᱤᱨ ᱛᱮᱜᱮ ᱛᱮᱦᱮᱧ ᱩᱱᱟᱹᱜ ᱫᱤᱱ ᱯᱚᱨᱮ ᱚᱸᱰᱮ ᱨᱮᱱ ᱡᱟᱦᱟᱸᱭ ᱢᱮᱱᱟᱭ ᱫᱚ ᱟᱵᱚᱨᱮᱱ ᱯᱤᱮᱢ ᱵᱚᱱ ᱢᱮᱛᱟᱭ ᱠᱟᱱ ᱫᱚ ᱦᱟᱸᱜ, ᱰᱚᱠᱴᱚᱨ ᱱᱚᱨᱮᱱᱫᱨᱚ ᱫᱟᱢᱳᱫᱚᱨ ᱫᱟᱥ ᱢᱳᱫᱤ, ᱩᱱᱤ ᱛᱮᱦᱮᱧ ᱩᱱ ᱫᱤᱱ ᱯᱚᱨᱮ ᱢᱚᱪᱟ ᱨᱩᱣᱟᱹᱲ ᱮᱫᱟ᱾ ᱚᱸᱰᱮ ᱤᱱᱴᱟᱨᱱᱮᱴ ᱯᱚᱨᱤᱥᱮᱵᱟ ᱵᱟᱹᱱᱩᱜᱼᱟ, ᱢᱟᱱᱮ ᱛᱟᱦᱚᱞᱮ ᱚᱸᱰᱮ ᱚᱠᱟ ᱞᱮᱠᱟᱱᱟᱜ ᱢᱤᱫᱴᱟᱝ ᱥᱤᱪᱩᱭᱮᱥᱚᱱ ᱥᱮ ᱯᱚᱨᱤᱥᱛᱷᱤᱛᱤ ᱠᱚ ᱛᱚᱞ ᱟᱠᱟᱫᱟ᱾ ᱟᱫᱚ ᱚᱱᱟ ᱡᱟᱛᱮ ᱟᱞᱚ ᱦᱩᱭᱩᱜ ᱢᱟ, ᱚᱱᱟ ᱞᱮᱠᱟᱛᱮ ᱛᱮᱦᱮᱧ ᱱᱚᱰᱮ ᱢᱟᱱᱚᱱᱤᱭᱟ ᱥᱟᱝᱥᱚᱫ ᱫᱤᱞᱤᱯ ᱜᱷᱳᱥ ᱴᱷᱮᱱ ᱦᱮᱡ ᱦᱩᱭ ᱞᱮᱱᱟ, ᱱᱚᱰᱮ ᱵᱤᱠᱠᱷᱳᱵᱷ ᱯᱨᱚᱫᱚᱨᱥᱚᱱᱤ ᱮᱵᱚᱝ ᱱᱚᱰᱮ ᱚᱱᱟ ᱢᱚᱱᱤᱯᱩᱨ ᱤᱫᱤ ᱠᱟᱛᱮᱫ ᱵᱤᱨᱳᱫᱷ ᱠᱷᱟᱹᱛᱤᱨ ᱛᱮ ᱟᱡ ᱴᱷᱮᱱ ᱢᱤᱫᱴᱟᱝ ᱢᱮᱢᱳᱨᱮᱱᱰᱟᱢ ᱮᱢ ᱦᱩᱭᱱᱟ᱾ ᱚᱱᱟ ᱡᱩᱫᱤ ᱦᱟᱯᱮᱱ ᱫᱤᱱ ᱨᱮ ᱡᱩᱫᱤ ᱩᱱᱠᱩ ᱫᱳᱥᱤ ᱠᱚ ᱥᱟᱥᱛᱤ ᱵᱟᱝ ᱠᱚ ᱧᱟᱢᱟ, ᱛᱟᱦᱚᱞᱮ ᱠᱷᱟᱱ ᱥᱩᱫᱷᱩ ᱢᱚᱱᱤᱯᱩᱨ ᱫᱚ ᱪᱮᱫᱟᱜ, ᱛᱮᱦᱮᱧ ᱯᱚᱥᱪᱤᱢ ᱵᱚᱝᱜᱚ ᱪᱮᱫᱟᱜ, ᱛᱟᱢᱟᱢ ᱨᱟᱡᱽᱡᱚ ᱨᱮᱜᱮ ᱱᱚᱣᱟ ᱟᱱᱫᱳᱞᱚᱱ ᱫᱚ ᱡᱟᱹᱨᱤ ᱛᱟᱦᱮᱱᱟ᱾ ᱮᱠᱟᱞ ᱯᱟᱨᱜᱟᱱᱟ, ᱟᱭᱢᱟ ᱟᱭᱢᱟ ᱥᱟᱨᱦᱟᱣ, ᱚᱱᱟ ᱥᱟᱶᱛᱮ ᱡᱚᱦᱟᱨ᱾ ᱦᱮᱸ, ᱡᱚᱦᱟᱨ ᱜᱮ, ᱡᱚᱦᱟᱨ ᱜᱮ᱾ ᱟᱨ ᱮᱱᱠᱷᱟᱱ ᱯᱟᱨᱜᱟᱱᱟ ᱵᱟᱵᱟ ᱛᱟᱹᱠᱤᱱᱟᱜ ᱠᱟᱛᱷᱟ ᱵᱚᱱ ᱟᱸᱡᱚᱢ ᱠᱮᱫᱟ᱾ ᱱᱚᱣᱟ ᱠᱚ ᱤᱫᱤ ᱠᱟᱛᱮᱫ ᱟᱯᱮ ᱠᱚᱣᱟᱜ ᱪᱮᱫ ᱩᱭᱦᱟᱹᱨ ᱫᱷᱟᱨᱟ, ᱚᱵᱚᱥᱥᱳᱭ ᱟᱵᱚ ᱵᱟᱲᱟᱭ ᱦᱚᱪᱚ ᱵᱚᱱ ᱢᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾